ᱥᱟᱱᱟᱢ ᱠᱚ ᱤᱧ ᱯᱟᱦᱴᱟ ᱠᱷᱚᱱ ᱟᱨ ᱟᱭᱳ ᱟᱲᱟᱝ ᱜᱷᱟᱨᱚᱸᱡᱽ ᱯᱟᱦᱴᱟ ᱠᱷᱚᱱ ᱦᱚᱸ ᱥᱟᱹᱜᱩᱱ ᱡᱚᱦᱟᱨ᱾ ᱛᱮᱦᱮᱧ ᱫᱚᱵᱚᱱ ᱩᱯᱨᱩᱢ ᱧᱚᱜᱚᱜᱼᱟ ᱡᱟᱦᱟᱸᱭ ᱠᱚᱣᱟᱜ ᱟᱭᱳ ᱟᱲᱟᱝ ᱤ ᱯᱟᱛᱷᱟᱢ ᱨᱮ ᱚᱞ ᱠᱚ ᱩᱪᱷᱟᱹᱱ ᱥᱚᱫᱚᱨ ᱟᱠᱟᱱ ᱛᱟᱠᱚᱣᱟ, ᱩᱱᱠᱩ ᱠᱩᱲᱤ ᱵᱚᱭᱦᱟ ᱥᱟᱞᱟᱜ ᱵᱚᱱ ᱩᱯᱨᱩᱢᱚᱜᱼᱟ᱾ ᱯᱩᱭᱞᱩ ᱨᱮᱫᱚ ᱵᱚᱱ ᱩᱯᱨᱩᱢᱚᱜᱼᱟ ᱢᱟᱱᱤᱡ ᱰᱚᱠᱴᱚᱨ ᱯᱟᱨᱵᱚᱛᱤ ᱥᱚᱨᱮᱱ ᱥᱟᱞᱟᱜ᱾ ᱩᱱᱤ ᱫᱚ ᱡᱟᱢᱥᱮᱫᱽᱯᱩᱨ, ᱡᱷᱟᱲᱠᱷᱚᱸᱰ ᱨᱮ ᱛᱟᱦᱮᱱᱟᱭ᱾ ᱩᱱᱤ ᱫᱚ ᱰᱚᱠᱴᱚᱨ ᱦᱚᱸ ᱠᱟᱱᱟᱭ, ᱥᱟᱦᱮᱫ ᱪᱚᱨᱪᱟ ᱚᱱᱚᱞᱤᱭᱟᱹ ᱦᱚᱸ ᱠᱟᱱᱟᱭ᱾ ᱩᱱᱤᱭᱟᱜ ᱚᱞ ᱠᱚᱫᱚ ᱟᱹᱰᱤ ᱫᱟᱢᱟᱱ ᱟᱨ ᱥᱚᱨᱮᱥᱟᱱ ᱚᱱᱚᱞ ᱠᱚᱜᱮ ᱠᱟᱱ ᱛᱟᱭᱟ, ᱡᱟᱦᱟᱸ ᱫᱚ ᱠᱩᱲᱤ ᱦᱚᱯᱚᱱᱟᱜ ᱨᱳᱜᱽ ᱟᱡᱟᱨ ᱤᱫᱤ ᱠᱟᱛᱮ ᱟᱨ ᱚᱱᱟ ᱨᱳᱜᱽ ᱟᱡᱟᱨ ᱦᱤᱡᱩᱜ ᱢᱟᱲᱟᱝ ᱨᱮ ᱚᱠᱟ ᱞᱮᱠᱟ ᱥᱚᱱᱛᱚᱨᱚᱜ ᱞᱟᱹᱠᱛᱤ, ᱚᱱᱟ ᱠᱚᱦᱚᱸᱭ ᱚᱞ ᱥᱚᱫᱚᱨᱟ᱾ ᱟᱨ ᱟᱭᱳ ᱟᱲᱟᱝ ᱜᱷᱟᱨᱚᱸᱡᱽ ᱨᱮ ᱩᱱᱤᱭᱟᱜ ᱚᱞ ᱠᱚ, ᱱᱚᱝᱠᱟᱱ ᱚᱞ ᱠᱚ ᱟᱹᱰᱤ ᱥᱚᱨᱮᱥ ᱚᱞ ᱛᱟᱦᱮᱱᱟ, ᱡᱟᱦᱟᱸᱛᱮ ᱦᱚᱲᱢᱚ ᱨᱮ ᱨᱳᱜᱽ ᱟᱡᱟᱨ ᱦᱤᱡᱩᱜ ᱢᱟᱲᱟᱝ ᱨᱮ ᱟᱵᱚ ᱚᱠᱟ ᱞᱮᱠᱟᱛᱮ ᱚᱱᱟ ᱵᱚᱱ ᱴᱮᱠᱟᱣ ᱫᱟᱨᱟᱢᱟ᱾ ᱟᱨ ᱱᱚᱝᱠᱟ ᱜᱮ ᱟᱭᱢᱟ ᱯᱟᱹᱨᱥᱤ ᱛᱮ ᱟᱡᱟᱜ ᱫᱟᱢᱟᱱ ᱚᱞ ᱠᱚ ᱩᱪᱷᱟᱹᱱ ᱥᱚᱫᱚᱨ ᱟᱠᱟᱱᱟ᱾ ᱟᱨ ᱟᱵᱚᱣᱟᱜ ᱪᱤᱠᱤ ᱯᱟᱹᱨᱥᱤ ᱛᱮ ᱱᱤᱭᱟᱹ ᱫᱷᱟᱣ ᱟᱭᱳ ᱟᱲᱟᱝ ᱯᱩᱭᱞᱩ ᱥᱟᱶᱦᱮᱫ ᱥᱮᱱᱮᱞᱮᱫ ᱩᱲᱤᱥᱥᱟ ᱢᱚᱭᱩᱨᱵᱷᱚᱸᱡᱽ ᱫᱮᱣᱥᱳᱞ ᱟᱛᱳ ᱨᱮ ᱡᱟᱦᱟᱸ ᱥᱟᱶᱦᱮᱫ ᱥᱮᱱᱮᱞᱮᱫ ᱦᱩᱭ ᱞᱮᱱᱟ, ᱚᱱᱟ ᱢᱮᱞᱟᱝᱠᱤ ᱨᱮ ᱢᱤᱫᱴᱟᱝ ᱯᱩᱛᱷᱤ ᱩᱰᱷᱟᱹᱣ ᱥᱚᱫᱚᱨ ᱟᱠᱟᱱᱟ᱾ ᱚᱱᱟ ᱫᱚ ᱦᱩᱭᱩᱜ ᱠᱟᱱᱟ ᱟᱭᱳ ᱦᱚᱲᱟᱜ ᱟᱡᱟᱨ ᱟᱨ ᱚᱱᱟ ᱨᱮᱱᱟᱜ ᱥᱚᱞᱦᱮ᱾ ᱱᱩᱠᱤᱱ ᱫᱚ ᱞᱮᱛᱟᱲ ᱜᱮ ᱟᱭᱳ ᱟᱲᱟᱝ ᱥᱟᱞᱟᱜ ᱡᱩᱲᱟᱹᱣ ᱠᱤᱱ ᱛᱟᱦᱮᱱᱟ᱾ ᱟᱨ ᱱᱤᱭᱟᱹ ᱫᱷᱟᱣ ᱟᱭᱳ ᱟᱲᱟᱝ ᱤ ᱯᱟᱛᱷᱟᱢ ᱨᱮᱱᱟᱜ ᱚᱞ ᱫᱚ ᱛᱟᱹᱠᱤᱱ ᱡᱮᱱᱟᱭᱴᱟᱞ ᱴᱤᱭᱩᱵᱟᱨᱠᱩᱞᱳᱥᱤᱥ᱾ ᱱᱤᱭᱟᱹ ᱛᱟᱭᱚᱢ ᱵᱚᱱ ᱩᱯᱨᱩᱢᱚᱜᱼᱟ ᱢᱟᱹᱱᱤᱡ ᱡᱷᱟᱱᱚ ᱢᱩᱨᱢᱩ ᱥᱟᱞᱟᱜ᱾ ᱩᱱᱤ ᱫᱚ ᱩᱲᱤᱥᱥᱟ ᱢᱚᱭᱩᱨᱵᱷᱚᱸᱡᱽ ᱱᱤᱥᱤᱛ ᱨᱤᱱᱤᱡ ᱠᱟᱱᱟᱭ᱾ ᱩᱱᱤ ᱦᱚᱸ ᱟᱹᱰᱤ ᱫᱟᱢᱟᱱ ᱟᱨ ᱜᱟᱹᱠᱷᱩᱲ ᱚᱱᱚᱞᱤᱭᱟᱹ ᱜᱮ ᱠᱟᱱᱟᱭ᱾ ᱩᱱᱤᱭᱟᱜ ᱫᱚ ᱠᱟᱹᱦᱱᱤ, ᱚᱱᱚᱬᱦᱮ ᱵᱟᱱᱟᱨ ᱜᱮ ᱟᱹᱰᱤ ᱥᱚᱨᱮᱥ ᱜᱮ ᱜᱟᱜ ᱜᱟᱵᱟᱱ ᱜᱟᱞᱟᱝ ᱠᱟᱛᱮ ᱥᱚᱫᱚᱨᱟᱭ᱾ ᱟᱨ ᱟᱭᱳ ᱟᱲᱟᱝ ᱜᱷᱟᱨᱚᱸᱡᱽ ᱨᱮ ᱩᱱᱤᱭᱟᱜ ᱚᱱᱚᱞ ᱠᱚᱦᱚᱸ ᱟᱹᱰᱤ ᱫᱟᱢᱟᱱ ᱜᱮ ᱚᱞ ᱥᱚᱫᱚᱨᱟᱭ᱾ ᱱᱤᱭᱟᱹ ᱫᱷᱟᱣ ᱠᱟᱹᱦᱱᱤ ᱛᱷᱩᱯᱱᱟᱹ ᱠᱟᱹᱦᱱᱤ ᱫᱚ ᱥᱮ ᱠᱟᱹᱦᱱᱤ ᱯᱩᱛᱷᱤ ᱫᱚ ᱟᱭᱳ ᱟᱲᱟᱝ ᱡᱟᱦᱟᱸ ᱥᱟᱶᱦᱮᱫ ᱥᱮᱢᱞᱮᱫ ᱩᱲᱤᱥᱥᱟ ᱢᱚᱭᱩᱨᱵᱷᱚᱸᱡᱽ ᱫᱮᱣᱥᱳᱞ ᱟᱛᱳ ᱨᱮ ᱦᱩᱭ ᱞᱮᱱᱟ, ᱚᱱᱟ ᱢᱮᱞᱟ ᱠᱷᱚᱱ ᱩᱰᱷᱟᱹᱣ ᱟᱠᱟᱱ ᱛᱟᱭᱟ᱾ ᱟᱨ ᱱᱤᱭᱟᱹ ᱚᱞ ᱨᱮ ᱟᱭᱟᱜ ᱠᱟᱹᱦᱱᱤ ᱛᱟᱭ ᱫᱚ ᱠᱤᱥᱟᱹᱬ ᱰᱚᱢᱚᱠ᱾ ᱱᱚᱣᱟ ᱦᱚᱸ ayoarang.in website ᱨᱮᱵᱚᱱ ᱦᱤᱲᱤᱢᱟ᱾ ᱱᱤᱭᱟᱹ ᱛᱟᱭᱚᱢ ᱫᱚᱵᱚᱱ ᱩᱯᱨᱩᱢᱚᱜᱼᱟ ᱢᱟᱹᱱᱤᱡ ᱢᱤᱱᱟ ᱵᱟᱥᱠᱮ ᱥᱟᱞᱟᱜ᱾ ᱩᱱᱤ ᱫᱚ ᱩᱲᱤᱥᱥᱟ ᱵᱷᱩᱵᱽᱱᱮᱥᱚᱨ ᱨᱟᱡᱽᱜᱟᱲ ᱨᱮ ᱛᱟᱦᱮᱱᱟᱭ᱾ ᱟᱹᱰᱤ ᱢᱟᱨᱮ ᱜᱟᱹᱠᱷᱩᱲ ᱚᱱᱚᱞᱤᱭᱟᱹ ᱠᱟᱱᱟᱭ, ᱟᱹᱰᱤ ᱯᱟᱹᱦᱤᱞ ᱠᱷᱚᱱᱮ ᱚᱞ ᱵᱮᱞ ᱟᱹᱜᱩᱭᱮᱫᱟ᱾ ᱟᱨ ᱟᱭᱳ ᱟᱲᱟᱝ ᱤ-ᱯᱟᱛᱷᱟᱢ ᱨᱮᱦᱚᱸ ᱟᱡᱟᱜ ᱠᱟᱹᱦᱱᱤ ᱩᱪᱷᱟᱹᱱᱚᱜ ᱠᱟᱱ ᱜᱮᱭᱟ᱾ ᱟᱹᱰᱤ ᱥᱚᱨᱮᱥ ᱠᱟᱹᱦᱱᱤ ᱜᱮ ᱚᱞᱟᱭ᱾ ᱵᱟᱨᱭᱟ ᱠᱟᱹᱦᱱᱤ ᱯᱩᱛᱷᱤ ᱨᱮᱱᱟᱜ ᱧᱩᱛᱩᱢᱤᱧ ᱞᱟᱹᱭᱮᱫ ᱛᱟᱭᱟ, ᱛᱟᱣᱟᱜ ᱛᱟᱨᱠᱚ ᱟᱨ ᱟᱨᱥᱟᱞ᱾ ᱱᱤᱭᱟᱹ ᱟᱭᱳ ᱟᱲᱟᱝ ᱤ-ᱯᱟᱛᱷᱟᱢ ᱨᱮ ᱟᱡᱟᱜ ᱠᱟᱹᱦᱱᱤ ᱩᱪᱷᱟᱹᱱ ᱟᱠᱟᱱᱟ ᱜᱚᱱᱚᱝ᱾ ᱱᱚᱣᱟ ᱦᱚᱸ ᱯᱟᱲᱦᱟᱣ ᱞᱟᱹᱜᱤᱫ ayoarang.in website ᱵᱚᱱ ᱦᱤᱨᱤᱢᱟ ᱟᱨ ᱚᱸᱰᱮ ᱠᱷᱚᱱ ᱵᱚᱱ ᱯᱟᱲᱦᱟᱣ ᱢᱟ᱾ ᱱᱤᱭᱟᱹ ᱛᱟᱭᱚᱢ ᱵᱚᱱ ᱩᱯᱨᱩᱢᱚᱜᱼᱟ ᱢᱟᱹᱱᱤᱡ ᱢᱟᱹᱱᱤ ᱥᱚᱨᱮᱱ ᱥᱟᱞᱟᱜ᱾ ᱴᱟᱴᱟᱱᱚᱜᱚᱨ, ᱡᱟᱢᱥᱮᱫᱽᱯᱩᱨ, ᱡᱷᱟᱲᱠᱷᱚᱸᱰ ᱨᱮ ᱛᱟᱦᱮᱱᱟᱭ᱾ ᱟᱹᱰᱤ ᱜᱟᱹᱠᱷᱩᱲ ᱚᱱᱚᱞᱤᱭᱟᱹ, ᱜᱟᱹᱠᱷᱩᱲ ᱚᱱᱚᱬᱦᱤᱭᱟᱹ, ᱥᱮᱨᱮᱧ ᱜᱟᱵᱟᱱᱤᱭᱟᱹ, ᱥᱮᱨᱮᱧ ᱨᱩᱥᱤᱠᱟ, ᱨᱟᱦᱟ ᱛᱤᱸᱡᱟᱹᱣᱤᱡ᱾ ᱱᱩᱭᱟᱜ ᱦᱚᱸ ᱵᱟᱨᱭᱟ ᱚᱱᱚᱬᱦᱮ ᱯᱩᱛᱷᱤ ᱩᱰᱷᱟᱹᱣ ᱟᱠᱟᱱ ᱛᱟᱭᱟ, ᱡᱟᱦᱟᱸ ᱫᱚ ᱡᱤᱭᱟᱹᱞᱤ ᱡᱤᱭᱚᱱ ᱟᱨ ᱟᱢᱟᱜ ᱩᱢᱩᱞ᱾ ᱱᱚᱣᱟ ᱟᱢᱟᱜ ᱩᱢᱩᱞ ᱚᱱᱚᱬᱦᱮ ᱯᱩᱛᱷᱤ ᱫᱚ ᱟᱭᱳ ᱟᱲᱟᱝ ᱯᱩᱭᱞᱩ ᱥᱟᱶᱦᱮᱫ ᱥᱮᱱᱮᱞᱮᱫ ᱩᱲᱤᱥᱥᱟ ᱢᱚᱭᱩᱨᱵᱷᱚᱸᱡᱽ ᱫᱮᱣᱥᱳᱞ ᱟᱛᱳ ᱨᱮ ᱦᱩᱭ ᱞᱮᱱ, ᱚᱱᱟ ᱥᱟᱶᱦᱮᱫ ᱢᱮᱞᱟᱝᱠᱤ ᱨᱮᱜᱮ ᱩᱰᱷᱟᱹᱣ ᱠᱟᱜᱼᱟᱭ᱾ ᱟᱨ ᱱᱤᱭᱟᱹ ᱫᱷᱟᱣ ᱟᱭᱳ ᱟᱲᱟᱝ ᱤ-ᱯᱟᱛᱷᱟᱢ ᱨᱮ ᱟᱡᱟᱜ ᱚᱱᱚᱬᱦᱮ ᱫᱚ ᱦᱟᱞᱟᱝ᱾ ᱱᱚᱣᱟ ᱦᱚᱸ ayoarang.in website ᱵᱚᱱ ᱦᱤᱨᱤᱢᱟ ᱟᱨ ᱵᱚᱱ ᱯᱟᱲᱦᱟᱣ ᱢᱟ᱾ ᱱᱤᱭᱟᱹ ᱛᱟᱭᱚᱢ ᱫᱚᱵᱚᱱ ᱩᱯᱨᱩᱢᱚᱜᱼᱟ ᱢᱟᱹᱱᱤᱡ ᱢᱟᱞᱚᱛᱤ ᱦᱮᱢᱵᱨᱚᱢ ᱥᱟᱞᱟᱜ᱾ ᱱᱩᱭ ᱦᱚᱸ ᱟᱹᱰᱤ ᱢᱟᱨᱮ ᱜᱟᱹᱠᱷᱩᱲ ᱚᱱᱚᱞᱤᱭᱟᱹ ᱜᱮ ᱠᱟᱱᱟᱭ᱾ ᱠᱟᱹᱴᱤᱡ ᱠᱟᱹᱦᱱᱤ ᱚᱱᱚᱬᱦᱮ ᱠᱚᱭ ᱚᱞᱟ, ᱥᱚᱨᱮᱥ ᱚᱱᱚᱬᱦᱮ ᱜᱟᱵᱟᱱ ᱜᱟᱞᱟᱝᱟ᱾ ᱵᱟᱨᱭᱟ ᱠᱟᱹᱦᱱᱤ ᱯᱩᱛᱷᱤ ᱨᱮᱱᱟᱜ ᱧᱩᱛᱩᱢᱤᱧ ᱞᱟᱹᱭᱮᱫ ᱛᱟᱭᱟ, ᱥᱟᱯᱟᱵ ᱟᱨ ᱢᱟᱨᱥᱟᱞ ᱛᱟᱨᱟᱥ ᱨᱮ᱾ ᱟᱨ ᱱᱤᱭᱟᱹ ᱫᱷᱟᱣ ᱟᱭᱳ ᱟᱲᱟᱝ ᱤ-ᱯᱟᱛᱷᱟᱢ ᱨᱮ ᱟᱡᱟᱜ ᱚᱱᱚᱬᱦᱮ ᱫᱚ ᱠᱩᱱᱟᱹᱢᱤ᱾ ᱱᱚᱣᱟ ᱯᱟᱲᱦᱟᱣ ᱞᱟᱹᱜᱤᱫ ᱟᱵᱚ ayoarang.in website ᱦᱤᱨᱤ ᱦᱩᱭ ᱟᱵᱚᱱᱟ᱾ ᱱᱤᱭᱟᱹ ᱛᱟᱭᱚᱢ ᱫᱚ ᱩᱯᱨᱩᱢᱚᱜᱼᱟ ᱵᱚᱱ ᱢᱟᱹᱱᱤᱡ ᱢᱟᱭᱱᱚ ᱢᱩᱨᱢᱩ ᱥᱟᱞᱟᱜ᱾ ᱩᱱᱠᱤᱱ ᱫᱚ ᱴᱟᱴᱟᱱᱚᱜᱚᱨ, ᱡᱟᱢᱥᱮᱫᱽᱯᱩᱨ, ᱡᱷᱟᱲᱠᱷᱚᱸᱰ ᱨᱮᱱ ᱜᱮ ᱠᱟᱱᱟ ᱠᱤᱱ᱾ ᱱᱤᱛᱚᱜ ᱫᱚ ᱫᱤᱥᱚᱢ ᱯᱟᱨᱚᱢ ᱫᱤᱥᱚᱢ ᱟᱢᱮᱨᱤᱠᱟ ᱨᱮ ᱠᱤᱱ ᱛᱟᱦᱮᱱᱟ ᱟᱨ ᱚᱸᱰᱮ ᱠᱷᱚᱱᱟᱜ ᱜᱮ ᱟᱵᱚᱣᱟᱜ ᱪᱤᱠᱤ ᱯᱟᱹᱨᱥᱤ ᱪᱷᱟᱨᱟᱣ ᱯᱟᱥᱱᱟᱣ ᱞᱟᱹᱜᱤᱫ ᱠᱩᱨᱩᱢᱩᱴᱩᱭ ᱫᱟᱠᱤᱱ ᱟᱨ ᱚᱱᱟ ᱞᱮᱠᱟᱛᱮ ᱥᱟᱶᱦᱮᱫ ᱦᱚᱸᱠᱤᱱ ᱪᱟᱨᱪᱟᱭᱮᱫᱟ᱾ ᱟᱨ ᱟᱭᱳ ᱟᱲᱟᱝ ᱜᱷᱟᱨᱚᱸᱡᱽ ᱨᱮ ᱞᱮᱛᱟᱲ ᱜᱮ ᱟᱹᱠᱤᱱᱟᱜ ᱠᱟᱹᱦᱱᱤ ᱚᱱᱚᱬᱦᱮ ᱩᱪᱷᱟᱹᱱᱚᱜ ᱠᱟᱱ ᱜᱮᱭᱟ᱾ ᱱᱤᱭᱟᱹ ᱫᱷᱟᱣ ᱟᱹᱠᱤᱱᱟᱜ ᱚᱱᱚᱬᱦᱮ ᱨᱮᱱᱟᱜ ᱧᱩᱛᱩᱢ ᱫᱚ ᱦᱩᱭᱩᱜ ᱠᱟᱱᱟ ᱢᱟᱹᱱᱢᱤ ᱡᱤᱭᱚᱱ᱾ ᱤᱱᱟᱹ ᱛᱟᱭᱚᱢ ᱵᱚᱱ ᱩᱯᱨᱩᱢᱚᱜᱼᱟ ᱢᱟᱹᱱᱤᱡ ᱢᱟᱹᱭ ᱥᱤᱠᱷᱟ ᱦᱮᱢᱵᱨᱚᱢ ᱥᱟᱞᱟᱜ᱾ ᱩᱱᱤ ᱫᱚ ᱳᱭᱮᱥᱴ ᱵᱮᱝᱜᱚᱞ ᱵᱟᱸᱠᱩᱲᱟ ᱨᱤᱱᱤᱡ ᱠᱟᱱᱟᱭ᱾ ᱟᱭᱳ ᱟᱲᱟᱝ ᱜᱷᱟᱨᱚᱸᱡᱽ ᱨᱮ ᱞᱮᱛᱟᱲ ᱟᱭᱟᱜ ᱚᱞ ᱚᱱᱚᱬᱦᱮ ᱠᱟᱹᱦᱱᱤ ᱠᱚ ᱩᱪᱷᱟᱹᱱᱚᱜ ᱠᱟᱱᱟ᱾ ᱟᱹᱰᱤ ᱥᱚᱨᱮᱥ ᱜᱟᱵᱟᱱᱤᱭᱟᱹ ᱜᱮ ᱠᱟᱱᱟᱭ᱾ ᱟᱭᱳ ᱟᱲᱟᱝ ᱜᱷᱟᱨᱚᱸᱡᱽ ᱨᱮ ᱞᱮᱛᱟᱲ ᱡᱩᱲᱟᱹᱣ ᱢᱮᱱᱟᱭᱟ᱾ ᱟᱨ ᱱᱤᱭᱟᱹ ᱫᱷᱟᱣᱟᱜ ᱟᱭᱟᱜ ᱚᱱᱚᱬᱦᱮ ᱨᱮᱱᱟᱜ ᱧᱩᱛᱩᱢ ᱫᱚ ᱦᱩᱭᱩᱜ ᱠᱟᱱᱟ ᱦᱟᱯᱮ ᱥᱮ ᱠᱟᱹᱴᱤᱡ ᱨᱟᱦᱞᱟ ᱡᱩᱨᱤ᱾ ᱱᱚᱣᱟ ᱦᱚᱸ ayoarang.in website ᱵᱚᱱ ᱦᱤᱨᱤ ᱢᱟ᱾ ᱱᱤᱭᱟᱹ ᱛᱟᱭᱚᱢ ᱫᱚᱵᱚᱱ ᱩᱯᱨᱩᱢᱚᱜᱼᱟ ᱢᱟᱹᱱᱤᱡ ᱥᱣᱟᱛᱤ ᱦᱟᱸᱥᱫᱟᱜ ᱥᱟᱞᱟᱜ᱾ ᱩᱱᱤ ᱫᱚ ᱵᱷᱩᱵᱽᱱᱮᱥᱚᱨ ᱨᱟᱡᱽᱜᱟᱲ ᱩᱲᱤᱥᱥᱟ ᱨᱮ ᱛᱟᱦᱮᱱᱟᱭ᱾ ᱩᱱᱤ ᱦᱚᱸ ᱟᱭᱳ ᱟᱲᱟᱝ ᱜᱷᱟᱨᱚᱸᱡᱽ ᱨᱮ ᱞᱮᱛᱟᱲ ᱡᱩᱲᱟᱹᱣ ᱮ ᱛᱟᱦᱮᱱ ᱠᱟᱱᱟ᱾ ᱟᱨ ᱟᱭᱳ ᱟᱲᱟᱝ ᱤ-ᱯᱟᱛᱷᱟᱢ ᱨᱮ ᱟᱡᱟᱜ ᱚᱞ ᱠᱚ ᱩᱪᱷᱟᱹᱱᱚᱜ ᱠᱟᱱ ᱜᱮᱭᱟ᱾ ᱱᱤᱭᱟᱹ ᱫᱷᱟᱣ ᱟᱡᱟᱜ ᱚᱱᱚᱞ ᱛᱟᱭ ᱫᱚ ᱦᱚᱯᱚᱱ ᱮᱨᱟ ᱜᱮ ᱪᱟᱸᱫᱟᱱ, ᱵᱟᱹᱦᱩ ᱠᱩᱲᱤ ᱜᱮ ᱡᱟᱦᱮᱨ ᱮᱨᱟ᱾ ᱱᱚᱣᱟ ᱦᱚᱸ ayoarang.in website ᱵᱚᱱ ᱦᱤᱨᱤ ᱢᱟ ᱟᱨ ᱵᱚᱱ ᱯᱟᱲᱦᱟᱣ ᱢᱟ᱾ ᱱᱤᱭᱟᱹ ᱛᱟᱭᱚᱢ ᱫᱚ ᱥᱚᱱᱫᱷᱟ ᱢᱟᱱᱰᱤ, ᱡᱟᱦᱟᱸᱭ ᱫᱚ ᱳᱭᱮᱥᱴ ᱵᱮᱝᱜᱚᱞ ᱵᱟᱸᱠᱩᱲᱟ ᱨᱮ ᱛᱟᱦᱮᱱ ᱠᱟᱱᱟᱭ, ᱩᱱᱤ ᱦᱚᱸ ᱟᱭᱳ ᱟᱲᱟᱝ ᱜᱷᱟᱨᱚᱸᱡᱽ ᱨᱮ ᱞᱮᱛᱟᱲ ᱡᱩᱲᱟᱹᱣ ᱢᱮᱱᱟᱭᱟ ᱟᱨ ᱞᱮᱛᱟᱲ ᱜᱮ ᱟᱭᱳ ᱟᱲᱟᱝ ᱤ-ᱯᱟᱛᱷᱟᱢ ᱨᱮ ᱟᱡᱟᱜ ᱚᱞ ᱠᱚ ᱩᱪᱷᱟᱹᱱᱚᱜ ᱠᱟᱱ ᱜᱮᱭᱟ᱾ ᱠᱟᱹᱦᱱᱤ ᱜᱟᱵᱟᱱᱤ, ᱠᱟᱹᱦᱱᱤ ᱦᱚᱸᱭ ᱚᱞᱟ, ᱚᱱᱚᱬᱦᱮ ᱦᱚᱸᱭ ᱚᱞᱟ᱾ ᱟᱹᱰᱤ ᱪᱚᱨᱚᱠ ᱚᱱᱚᱬᱦᱮ ᱜᱟᱵᱟᱱ ᱜᱟᱞᱟᱝᱟᱭ᱾ ᱟᱨ ᱱᱤᱭᱟᱹ ᱫᱷᱟᱣ ᱟᱡᱟᱜ ᱚᱱᱚᱬᱦᱮ ᱫᱚ ᱟᱵᱚᱣᱟᱜ ᱥᱟᱶᱛᱟ, ᱱᱚᱣᱟ ᱦᱚᱸ ayoarang.in website ᱵᱚᱱ ᱦᱤᱨᱤ ᱛᱟᱨᱟᱭᱟ᱾ ᱱᱤᱭᱟᱹ ᱛᱟᱭᱚᱢ ᱫᱚ ᱥᱩᱠᱚᱞ ᱢᱩᱱᱤ ᱥᱚᱨᱮᱱ, ᱩᱱᱤ ᱦᱚᱸ ᱳᱭᱮᱥᱴ ᱵᱮᱝᱜᱚᱞ ᱵᱟᱸᱠᱩᱲᱟ ᱨᱤᱱᱤᱡ ᱠᱟᱱᱟᱭ᱾ ᱩᱱᱤ ᱦᱚᱸ ᱟᱭᱳ ᱟᱲᱟᱝ ᱜᱷᱟᱨᱚᱸᱡᱽ ᱨᱮ ᱞᱮᱛᱟᱲ ᱡᱩᱲᱟᱹᱣ ᱢᱮᱱᱟᱭᱟ ᱟᱨ ᱟᱭᱳ ᱟᱲᱟᱝ ᱣᱮᱵᱥᱟᱭᱤᱴ ᱨᱮ ᱟᱡᱟᱜ ᱚᱞ ᱠᱟᱹᱦᱱᱤ ᱠᱚ ᱩᱪᱷᱟᱹᱱᱚᱜ ᱠᱟᱱ ᱜᱮᱭᱟ᱾ ᱟᱹᱰᱤ ᱥᱚᱨᱮᱥ ᱜᱟᱵᱟᱱᱤᱭᱟᱹ ᱜᱮ ᱠᱟᱱᱟᱭ᱾ ᱠᱟᱹᱦᱱᱤ ᱦᱚᱸ ᱟᱹᱰᱤ ᱪᱚᱨᱚᱠᱮ ᱚᱞᱟ᱾ ᱱᱤᱭᱟᱹ ᱫᱷᱟᱣ ᱟᱡᱟᱜ ᱚᱱᱚᱬᱦᱮ ᱛᱟᱭ ᱫᱚ ᱛᱟᱲᱟᱢ ᱜᱟᱸᱰᱮ, ᱱᱚᱣᱟ ᱦᱚᱸ ayoarang.in website ᱵᱚᱱ ᱦᱤᱨᱤ ᱢᱟ ᱟᱨ ᱚᱸᱰᱮ ᱠᱷᱚᱱ ᱵᱚᱱ ᱯᱟᱲᱦᱟᱣᱟ᱾ ᱱᱤᱭᱟᱹ ᱛᱟᱭᱚᱢ ᱫᱚ ᱩᱯᱨᱩᱢᱚᱜᱼᱟ ᱵᱚᱱ ᱢᱟᱱᱤᱡ ᱥᱤᱛᱟᱢᱚᱱᱤ ᱢᱟᱱᱰᱤ ᱥᱟᱞᱟᱜ᱾ ᱩᱱᱤ ᱫᱚ ᱛᱟᱦᱮᱸ ᱫᱚ ᱳᱭᱮᱥᱴ ᱵᱮᱝᱜᱚᱞ ᱯᱩᱨᱩᱞᱤᱭᱟᱹ ᱨᱮ, ᱡᱟᱱᱟᱢ ᱫᱤᱥᱚᱢ ᱫᱚ ᱡᱷᱟᱲᱠᱷᱚᱸᱰ ᱪᱟᱹᱠᱩᱞᱤᱭᱟᱹ ᱨᱮ᱾ ᱟᱭᱳ ᱟᱲᱟᱝ ᱜᱷᱟᱨᱚᱸᱡᱽ ᱨᱮ ᱡᱩᱲᱟᱹᱣ ᱠᱟᱛᱮ ᱩᱫᱽᱜᱟᱹᱣ ᱟᱲᱟᱝ ᱢᱮᱱᱟᱜ ᱛᱟᱭᱟ ᱟᱭᱳ ᱟᱲᱟᱝ ᱜᱷᱟᱨᱚᱸᱡᱽ ᱨᱮᱱ ᱠᱩᱲᱤ ᱦᱚᱯᱚᱱ ᱞᱟᱹᱜᱤᱫ᱾ ᱱᱤᱭᱟᱹ ᱫᱷᱟᱣ ᱟᱡᱟᱜ ᱚᱞ ᱛᱟᱭ ᱫᱚ ᱠᱟᱹᱦᱱᱤ ᱜᱮ, ᱦᱤᱨᱳ ᱢᱤᱭᱟᱦᱟᱜ ᱥᱚᱝᱥᱟᱨ, ᱱᱚᱣᱟ ᱦᱚᱸ ayoarang.in website ᱵᱚᱱ ᱦᱤᱨᱤ ᱢᱟ ᱟᱨ ᱵᱚᱱ ᱯᱟᱲᱦᱟᱣ ᱛᱟᱨᱟᱭ ᱢᱟ᱾